দেখুন, আমাদের সাঁতুরি থানার মধ্যে এই পুরুলিয়া জেলার দুজন আদিবাসী সাঁওতাল স্বাধীনতা সংগ্রামীকে আমরা নাম শুনে থাকি। একজন হলেন নিমটুকরি সুরাই মুর্মু এবং অন্যজন আমাদের বিধাকাটা গ্রামের ভক্তা মাঝি। তার টাইটেল হচ্ছে হাঁসদা। এই দুজন, যদিও আমরা স্বামী অসীমানন্দ সরস্বতীর আমার জীবন বইতে নিমটুকরি সুরাই মুর্মুর নাম উল্লেখ পাই, কিন্তু ভক্তা মাঝির নাম আমরা উল্লেখ পাই না। এটা আমাদের বর্তমানে বিভিন্ন সোশ্যাল মিডিয়ার যুগে এদের প্রচার আমাদের প্রয়োজন। আমি ভক্তা মাঝির নাম শুনেছিলাম গ্রামের যে একজন প্রবীণ, যিনি গত 10 বছর আগে মারা গেছেন, সেই দেবী মাঝির নিকট। দেবী মাঝি বলেছিলেন যে 1929 সালে যখন স্বামী অসীমানন্দ সরস্বতীর উপর ইংরেজ সাহেব টেলার এবং চার্চার অমানসিক অত্যাচার করে ঘোড়ার লেজে বেঁধে স্বামী অসীমানন্দ সরস্বতীকে যশপুরে নিয়ে যান আমাদের রামচন্দ্রপুর থেকে, তখন সাঁওতাল সম্প্রদায় এলাকার ক্ষেপে ওঠে। এই সাঁওতাল সম্প্রদায়ের মধ্যে আমাদের এই বিধাকাটা এই সাইডে এই এলাকার নেতৃত্ব দিতেন ভক্তা মাঝি এবং আমাদের সাঁতুরির দিকে নেতৃত্ব দিতেন সুরাই মুর্মু। তারপর ইংরেজ শাসকদের চোখ রাঙানিকে এবং তাদের বন্দুককে নলকে উপেক্ষা করে হাজার হাজার আদিবাসী আমাদের এই ভক্তা মাঝির নেতৃত্বে এদিক থেকে তীর ধনুক বল্লম নিয়ে আক্রমণ করে ইংরেজ এবং পাঠান সৈন্যদের। সেই তীরের ভয়ে তখন তারা স্বামীজিকে ফেলে, একটা ডোবার মধ্যে ফেলে পালিয়ে যায় ইংরেজরা। তারপর আদিবাসীরাই সেখান থেকে তুলে এনে আশ্রমে এনে স্বামীজির সেবা শুশ্রূষা করেন। কিন্তু দুঃখের বিষয়, এই ভক্তা মাঝির কোনো লিখিত ইতিহাস আমরা খুঁজে পাই না। তাই যেসব কাজকর্ম বর্তমানে করা হচ্ছে এইসব আদিবাসী স্বাধীনতা সংগ্রামীদের জন্য, সেজন্য আমি সাধুবাদ জানাই। ভক্তা মাঝির একটা আবক্ষ মূর্তি আমার তার জন্মভূমি বিধাকাটা গ্রামে যদি স্থাপন করা হয়, তাহলে এলাকার মানুষ এই স্বাধীনতা সংগ্রামী ভক্তা মাঝি সম্বন্ধে আরও কৌতূহল হবেন, আরও জানার চেষ্টা করবেন এবং আমাদের প্রকৃত সম্মান এবং তাকে সম্মান প্রদর্শন করা হবে এরই মাধ্যমে। আমাদের প্রয়োজন সঠিক ইতিহাস, আদিবাসীদের স্বাধীনতা সংগ্রামে যে যোগদান, তা জনসমক্ষে তুলে ধরা হোক, এটাই আমি অনুরোধ করব। ᱵᱷᱚᱠᱛᱚ ᱢᱟᱹᱡᱷᱤᱨ ᱥᱮᱨᱚᱠᱚᱢ ᱡᱚᱱᱢᱚ ᱥᱟᱞ ᱵᱟ ᱢᱨᱤᱛᱩ ᱥᱟᱞ ᱮᱨᱚᱠᱚᱢ ᱠᱤᱪᱷᱩ ᱡᱟᱱᱟ ᱜᱮᱪᱷᱮ? না, সেরকম কোনো নথি আমি খুঁজে পাইনি। তার পরিবারে তার নাতির ছেলেদের কাছেও আমি গিয়েছিলাম। তারা, যেহেতু তার নাতিরাও বর্তমানে নেই, তারা এখনো পর্যন্ত কোনো কিছু বলতে পারেনি। আমি গ্রামের প্রবীণ মানুষদের কাছে গিয়ে সে সম্বন্ধে খোঁজ খবর নিয়েছি। তারা বিশেষ কিছু বলতে পারেনি। তো সময়কাল মোটামুটি ওইটাই বলেছে, 1929 খ্রিস্টাব্দের সময় তাকে ইংরেজ পুলিশরা এসে, হাফ প্যান্ট পরা পুলিশ, তারা ঘোড়ায় চড়ে এসে পর রুট মার্চ করে বিধাকাটা গ্রামকে ভক্তা মাঝিকে তুলে নিয়ে গিয়েছিল। এটা অনেকেই, সেই সময় প্রবীণ মানুষেরা দেখেছিলেন, তাদের কাছে আমি গল্প শুনেছি। এই যে আপনারা মূর্তি বসাবেন, আবক্ষ বসাবেন, এটা কি হিসাবে, মানে কোন তারিখে বা এরকম কিছু সিদ্ধান্ত নিয়েছেন? সেরকম ভাবে কোনো এখনো সঠিক সিদ্ধান্তে উপনীত হতে পারিনি, তবে আমরা চেষ্টা করব যতটা নিখুঁত বা নির্ভুল সাল তারিখ আমরা খুঁজে নেওয়ার চেষ্টা করব। হয়তো তারিখ না পেলে পরেও সেই সাল বা তার যে কর্মকাণ্ড 1929 সালে যে আদিবাসীদিকে সংগঠিত করে ইংরেজদের বিরুদ্ধে লড়াই, সেই সালে, তারিখে আমরা উল্লেখ করার চেষ্টা করব। এগুলো নিয়ে রেকর্ড রুমে কোনো কিছু খোঁজার চেষ্টা হয়েছে? রেকর্ড রুমে সেরকম ভাবে আমরা খুঁজে পাইনি। মানভূম যে ইতিহাস লিখেন, দিলীপ কুমার গোস্বামী, তার সাথেও এ বিষয়ে আলোচনা করেছিলাম, কিন্তু সে বিষয়ে কোনো নথি সেরকম ভাবে পাইনি। বা আমার জীবনেও স্বামী অসীমানন্দ সরস্বতী পুঙ্খানুপুঙ্খ অনেকেরই নাম সেখানে লিখেছেন, কিন্তু আমরা ভক্তা মাঝির কিন্তু নাম সেখানেও খুঁজে পাইনি। বর্তমানে ভক্তা মাঝির স্মরণে কোন দিনটি কি আপনারা বেছে নিয়েছেন? না, সেরকম ভাবে কোনো দিন এখনো কোনো সিদ্ধান্তে উপনীত হতে পারিনি। যখন আমাদের আদিবাসী বন্ধুরা, আদিবাসী যেসব মুরব্বীরা আছে, তারা বসে যদি সিদ্ধান্ত করা হয় এবং কোনো নির্দিষ্ট দিন পালন করা হয় এই আবক্ষ মূর্তি নির্মাণের পর, সেটা হয়তো হবে। তো দেখা যাক কতদূর করা যায়। আমি আমার পক্ষ থেকে মানভূম ইতিহাস সন্ধানকারী হিসাবে যথাসাধ্য আমি চেষ্টা করব নথি দেওয়ার বা নথি জোগাড় করার। ধন্যবাদ সংক্ষিপ্ত ইতিহাস জানার জন্য। আগামী দিনে আমরা আরো আশা করব আপনার কাছ থেকে ভক্তা মাঝি এবং আরো যারা সংগ্রামী ছিলেন তাদের বিস্তারিত ইতিহাস জানার জন্য। ধন্যবাদ। ᱱᱩᱭ ᱵᱷᱚᱠᱛᱟ ᱢᱟᱹᱡᱷᱤ, ᱱᱩᱭ ᱫᱚ ᱟᱯᱮᱨᱮᱱ, ᱟᱢᱨᱮᱱ ᱫᱚ ᱪᱮᱫ ᱞᱮᱠᱟ ᱥᱟᱹᱜᱟᱹᱭᱟᱱ ᱠᱟᱱᱟᱭ? ᱵᱷᱚᱠᱛᱟ ᱢᱟᱹᱡᱷᱤ ᱫᱚ ᱦᱩᱭᱱᱟ ᱤᱧ ᱫᱟᱫᱟ ᱦᱟᱲᱟᱢ, ᱢᱟᱱᱮ ᱤᱧ ᱵᱟᱹᱯᱩ ᱨᱮᱱ ᱟᱡ ᱵᱟ᱾ ᱱᱩᱭᱟᱜ ᱤᱛᱤᱦᱟᱥ ᱥᱚᱢᱯᱚᱨᱠᱮ ᱛᱤᱱᱟᱹᱜ ᱜᱟᱱᱮᱢ ᱵᱟᱲᱟᱭᱟ? ᱦᱮᱸ, ᱟᱸᱡᱚᱢ ᱧᱟᱢ ᱠᱟᱱᱟ ᱡᱮ ᱱᱩᱭᱟᱜ ᱤᱛᱤᱦᱟᱥ ᱥᱚᱢᱯᱚᱨᱠᱮ, ᱡᱮ ᱱᱩᱭ ᱫᱚ ᱤᱝᱨᱮᱡᱽ ᱵᱤᱨᱩᱫᱽ ᱨᱮ ᱢᱤᱫ ᱥᱚᱢᱚᱭᱮ ᱞᱟᱹᱲᱦᱟᱹᱭ ᱞᱮᱫᱟᱭ᱾ ᱪᱮᱫ ᱞᱟᱹᱲᱦᱟᱹᱭ ᱨᱮ, ᱱᱚᱣᱟ ᱵᱟᱲᱟᱭ ᱢᱮᱱᱟᱜᱼᱟ? ᱦᱮᱸ, ᱟᱹᱛᱩ ᱦᱚᱲ ᱥᱮ ᱦᱟᱲᱟᱢ ᱦᱚᱲ ᱴᱷᱮᱱ ᱟᱸᱡᱚᱢ ᱠᱟᱫᱟ ᱡᱮ ᱤᱝᱨᱮᱡᱽ ᱥᱟᱶᱛᱮ ᱱᱩᱭ ᱫᱚᱭ ᱞᱟᱹᱲᱦᱟᱹᱭ ᱞᱮᱫᱟ᱾ ᱱᱩᱭ ᱫᱚ ᱢᱤᱫᱴᱮᱱ ᱥᱟᱫᱷᱤᱱᱚᱛᱟ ᱥᱚᱝᱜᱨᱟᱢᱤ ᱢᱮᱱᱛᱮ ᱠᱚ ᱢᱟᱱᱟᱣ ᱠᱟᱱᱟ᱾ ᱟᱪᱪᱷᱟ, ᱱᱩᱭ ᱤᱫᱤ ᱠᱟᱛᱮ ᱱᱚᱝᱠᱟᱱᱟᱜ ᱚᱞ ᱵᱤᱞ ᱩᱰᱩᱠ ᱠᱟᱱᱟ ᱥᱮ ᱵᱳᱭ ᱠᱚ ᱢᱮᱱᱟᱜᱼᱟ, ᱱᱚᱣᱟ ᱵᱟᱲᱟᱭ ᱢᱮᱱᱟᱜᱼᱟ? ᱚᱱᱟ ᱠᱚᱫᱚ ᱵᱟᱲᱟᱭ ᱫᱚ ᱵᱟᱹᱱᱩᱜ ᱛᱤᱧᱟᱹ᱾ ᱦᱚᱲᱟᱜ ᱠᱟᱛᱷᱟ ᱛᱮ ᱥᱮ ᱢᱚᱪᱟ ᱠᱟᱛᱷᱟ ᱛᱮ ᱟᱸᱡᱚᱢ ᱠᱟᱱᱟ ᱡᱮ ᱱᱩᱭ ᱫᱚ ᱥᱟᱫᱷᱤᱱᱚᱛᱟ ᱥᱚᱝᱜᱨᱟᱢᱤ ᱠᱟᱱ ᱛᱟᱵᱚᱱᱟ᱾ ᱱᱩᱭ ᱵᱷᱚᱠᱛᱟ ᱢᱟᱹᱡᱷᱤ ᱡᱟᱦᱟᱸ ᱞᱮᱠᱟ ᱫᱚ ᱥᱟᱫᱷᱤᱱᱚᱛᱟ ᱥᱚᱝᱜᱨᱟᱢᱤ ᱠᱟᱱᱟᱭ, ᱚᱱᱠᱟ ᱞᱮᱠᱟᱨᱮ ᱱᱚᱣᱟ ᱠᱚ ᱢᱟᱱᱟᱣ ᱵᱟᱛᱟᱣ ᱞᱟᱹᱜᱤᱫ ᱛᱮ? ᱚᱱᱠᱟ ᱫᱚ ᱵᱟᱝ ᱠᱚ ᱦᱮᱡ ᱠᱟᱱᱟ ᱚᱲᱟᱜ ᱛᱚᱠᱠᱚ ᱫᱚ, ᱛᱚᱵᱮ ᱚᱞ ᱵᱤᱞ ᱠᱤᱪᱷᱩ ᱪᱟᱞᱟᱜ ᱠᱟᱱᱟ? ᱚᱞ ᱵᱤᱞ ᱪᱟᱞᱟᱜ ᱠᱟᱱᱟ᱾ ᱫᱟᱨᱟᱭ ᱠᱟᱱ ᱫᱤᱱ ᱱᱚᱝᱠᱟᱱ ᱟᱵᱚᱨᱮᱱ ᱦᱩᱞᱜᱟᱹᱨᱤᱭᱟᱹ ᱠᱚ ᱟᱹᱰᱤ ᱜᱮ ᱠᱚᱢ ᱦᱮᱱᱟᱜ ᱠᱚᱣᱟ ᱥᱮ ᱦᱮᱱᱟᱜ ᱠᱚᱣᱟ᱾ ᱛᱮᱦᱮᱧ ᱡᱟᱦᱟᱸ ᱛᱤᱱᱟᱹᱜ ᱟᱢ ᱴᱷᱮᱱ ᱠᱷᱚᱱ ᱵᱟᱲᱟᱭᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱫᱟᱨᱟᱭ ᱠᱟᱱ ᱫᱤᱱ ᱟᱨᱦᱚᱸ ᱟᱥ ᱛᱟᱦᱮᱱᱟ, ᱱᱚᱣᱟ ᱠᱷᱚᱱ ᱡᱟᱹᱥᱛᱤ ᱠᱟᱛᱷᱟ ᱡᱮᱢᱚᱱ ᱟᱢ ᱴᱷᱮᱱ ᱠᱷᱚᱱ ᱵᱟᱲᱟᱭ ᱫᱟᱲᱮᱭᱟᱜᱼᱟ᱾ ᱡᱚᱦᱟᱨ ᱟᱨ ᱥᱟᱨᱦᱟᱣ᱾ ᱡᱚᱦᱟᱨ᱾ ᱥᱟᱫᱷᱤᱱᱚᱛᱟ ᱥᱚᱝᱜᱨᱟᱢᱤ ᱵᱷᱚᱠᱛᱟ ᱢᱟᱹᱡᱷᱤ, ᱱᱚᱱᱫᱚ ᱦᱟᱸᱥᱫᱟ, ᱱᱩᱭ ᱤᱫᱤ ᱠᱟᱛᱮ ᱟᱢ ᱪᱮᱫ ᱞᱮᱠᱟᱢ ᱵᱟᱰᱟᱭᱟ? ᱤᱧ ᱫᱚ ᱫᱚᱢᱮ ᱵᱮᱥᱤ ᱫᱚ ᱵᱟᱹᱧ ᱵᱟᱲᱟᱭᱟ, ᱛᱚᱵᱮ ᱩᱢᱮᱨ ᱦᱚᱸ ᱩᱱ ᱥᱚᱢᱚᱭ ᱫᱚ ᱠᱚᱢ ᱜᱮ ᱛᱟᱦᱮᱸ ᱠᱟᱱ ᱛᱤᱧᱟᱹ, ᱳᱭ 7-8 ᱥᱮᱨᱢᱟ ᱜᱟᱱ ᱦᱩᱭᱩᱜᱼᱟ᱾ ᱚᱱᱟ ᱠᱷᱟᱹᱛᱤᱨ ᱛᱮ ᱱᱚᱣᱟ ᱫᱚ ᱵᱟᱹᱧ ᱵᱟᱲᱟᱭᱟ, ᱛᱚᱵᱮ ᱵᱟᱲᱟᱭᱟᱹᱧ ᱡᱮ ᱤᱝᱨᱮᱡᱽ ᱩᱱ ᱥᱚᱢᱚᱭ ᱟᱛᱳ ᱟᱛᱳ ᱠᱚ ᱫᱟᱬᱟᱱ ᱠᱟᱱ ᱛᱟᱦᱮᱸᱫ, ᱦᱟᱯ ᱯᱮᱱᱴ, ᱥᱟᱫᱟ ᱟᱝᱜᱽᱨᱚᱵ ᱯᱮᱱᱴ ᱦᱚᱨᱚᱜ ᱠᱟᱛᱮᱫ ᱜᱮ, ᱟᱨ ᱪᱮᱛᱟ ᱩᱱ ᱥᱚᱢᱚᱭ ᱜᱮᱠᱚ ᱥᱟᱵ ᱤᱫᱤ ᱞᱮᱫᱮᱭᱟ᱾ ᱤᱱᱟᱹ ᱠᱟᱛᱮᱫ ᱫᱚ ᱟᱫᱚ ᱠᱷᱩᱵ ᱮᱠᱴᱟ ᱫᱚ ᱵᱟᱹᱧ ᱫᱤᱥᱟᱹ ᱦᱚᱪᱚᱭᱮᱫᱟ ᱟᱨ ᱪᱮᱫ᱾ ᱩᱱᱤᱭᱟᱜ ᱨᱩᱯ ᱢᱩᱴᱷᱟᱹᱱ ᱠᱚ ᱪᱮᱫ ᱞᱮᱠᱟ ᱛᱟᱦᱮᱸ ᱠᱟᱱ ᱛᱟᱭᱟ? ᱢᱩᱴᱷᱟᱹᱱ ᱫᱚ ᱚᱱᱟ ᱦᱩᱭᱩᱜ ᱠᱟᱱᱟ 6 ᱯᱷᱩᱴ ᱠᱷᱚᱡ ᱫᱚ ᱪᱮᱛᱟᱱ ᱜᱮ ᱩᱥᱩᱞᱮ ᱛᱟᱦᱮᱸ ᱠᱟᱱᱟ, ᱟᱨ ᱦᱚᱲᱢᱚ ᱵᱮᱥ ᱢᱚᱴᱟ ᱥᱚᱴᱟ ᱥᱩᱰᱚᱞ ᱦᱚᱲᱢᱚ ᱛᱟᱦᱮᱸ ᱠᱟᱱ ᱛᱟᱭᱟ᱾ ᱟᱨ ᱦᱚᱲᱢᱚ ᱨᱮᱱᱟᱜ ᱨᱚᱝ ᱛᱟᱦᱮᱸ ᱠᱟᱱᱟ ᱡᱟᱦᱟᱸ ᱯᱟᱹᱦᱤᱞ ᱟᱵᱚ ᱟᱹᱫᱤᱵᱟᱹᱥᱤ ᱠᱚᱣᱟᱜ ᱨᱚᱝ, ᱡᱟᱦᱟᱸ ᱢᱟᱱᱮ ᱮᱠᱴᱩ ᱢᱚᱭᱞᱟ ᱫᱷᱚᱨᱚᱱ ᱜᱮ᱾ ᱱᱮᱛᱟᱨ ᱠᱚᱫᱚ ᱦᱚᱭᱛᱳ ᱵᱚᱱ ᱥᱟᱯᱷᱟ ᱥᱟᱹᱯᱷᱤ, ᱯᱷᱟᱨᱪᱟ ᱯᱷᱟᱹᱨᱪᱤ ᱵᱚᱱ ᱧᱮᱞᱚᱜ ᱠᱟᱱᱟ᱾ ᱛᱚ ᱠᱷᱩᱵ ᱡᱩᱣᱟᱹᱱ ᱜᱮ ᱛᱟᱦᱮᱸ ᱠᱟᱱᱟ᱾ ᱡᱩᱣᱟᱹᱱ ᱟᱨ ᱫᱷᱚᱨᱢᱚᱰ ᱦᱚᱸᱭ ᱛᱟᱦᱮᱸ ᱠᱟᱱᱟ᱾ ᱦᱮᱸ᱾ ᱛᱤᱱᱟᱹᱜ ᱵᱚᱪᱷᱚᱨ ᱩᱢᱮᱨ ᱨᱮ ᱵᱚᱸᱜᱟ ᱛᱟᱞᱟ ᱟᱠᱟᱱᱟ, ᱱᱚᱣᱟ ᱱᱟᱥᱮᱭᱟᱜ ᱮᱢ ᱫᱤᱥᱟᱹᱭᱟ? ᱛᱚ ᱫᱚᱢᱮ ᱵᱟᱹᱧ ᱫᱤᱥᱟᱹᱭ ᱨᱮᱦᱚᱸ, ᱡᱮᱦᱮᱛᱩ ᱤᱧᱟᱹᱝ 7-8 ᱥᱮᱨᱢᱟ ᱨᱤᱧ ᱧᱮᱞ ᱞᱮᱫᱟ, ᱚᱱᱟ ᱩᱱ ᱥᱚᱢᱚᱭ ᱜᱮ ᱩᱱᱤ ᱦᱚᱸᱭ ᱵᱚᱸᱜᱟ ᱛᱟᱞᱟ ᱟᱠᱟᱱᱟ ᱟᱨ ᱪᱮᱫ᱾ ᱩᱱᱤ ᱤᱫᱤ ᱠᱟᱛᱮ ᱡᱟᱦᱟᱸ ᱱᱚᱝᱠᱟᱱ ᱚᱞ ᱵᱤᱞ ᱠᱚ, ᱢᱮᱱᱫᱚ ᱯᱩᱛᱷᱤ ᱯᱚᱛᱚᱵ ᱠᱚ ᱚᱞ ᱟᱠᱟᱱᱟ, ᱱᱚᱝᱠᱟ ᱡᱟᱦᱟᱱᱟᱜ ᱵᱟᱲᱟᱭ ᱢᱮᱱᱟᱜᱼᱟ? ᱵᱟᱝ, ᱚᱱᱟ ᱫᱚ ᱵᱟᱲᱟᱭ ᱫᱚ ᱵᱟᱹᱱᱩᱜ ᱟᱠᱟᱫᱟ᱾ ᱱᱚᱣᱟ ᱠᱚᱨᱮ ᱫᱚ ᱚᱱᱠᱟᱱ ᱯᱩᱛᱷᱤ ᱯᱚᱛᱚᱵ ᱚᱞ ᱞᱮᱠᱟ ᱦᱚᱸ ᱡᱟᱦᱟᱱᱟᱜ ᱯᱚᱛᱨᱚ ᱯᱚᱛᱨᱤᱠᱟ ᱵᱟᱝ ᱛᱟᱦᱮᱸ ᱠᱟᱱᱟ᱾ ᱟᱵᱚ ᱥᱟᱱᱛᱟᱲᱟᱜ ᱢᱚᱛᱚ ᱵᱟᱝ ᱜᱮ, ᱡᱮᱱᱟᱨᱮᱞ ᱵᱟᱝᱞᱟ ᱠᱚᱦᱚᱸ ᱡᱟᱹᱱᱤᱡ ᱵᱟᱝ ᱛᱟᱦᱮᱸ ᱠᱟᱱᱟ ᱩᱱᱟᱹᱜ ᱫᱚ, ᱠᱚᱢ ᱩᱢᱮᱨ ᱦᱚᱛᱮᱡ ᱛᱮ ᱩᱱᱟᱹᱜ ᱫᱚ ᱵᱟᱹᱧ ᱫᱤᱥᱟᱹ ᱫᱟᱲᱮᱭᱟᱜ ᱠᱟᱱᱟ᱾ ᱥᱟᱹᱨᱤᱜᱮ, ᱵᱷᱚᱠᱛᱚ ᱢᱟᱹᱡᱷᱤ ᱭᱟᱜ ᱪᱮᱫ ᱞᱮᱠᱟ ᱱᱟᱜᱟᱢ ᱥᱟᱠᱟᱢ ᱨᱮ ᱴᱷᱟᱹᱭ ᱵᱟᱭ ᱧᱟᱢ ᱟᱠᱟᱫᱟ, ᱟᱨ ᱥᱮ ᱟᱵᱚᱨᱮᱱ ᱟᱹᱰᱤ ᱟᱭᱢᱟ ᱚᱱᱚᱞᱤᱭᱟᱹ ᱠᱚ ᱢᱮᱱᱟᱜ ᱠᱚ ᱛᱟᱵᱚᱱ ᱜᱮᱭᱟ, ᱢᱮᱱᱠᱷᱟᱱ ᱱᱤᱛ ᱦᱟᱹᱵᱤᱡ ᱛᱮ ᱱᱚᱝᱠᱟ ᱛᱩᱱᱠᱷᱤ ᱛᱚᱞᱟᱥ ᱞᱟᱹᱜᱤᱫ ᱛᱤᱱᱟᱹᱜ ᱦᱚᱲ ᱠᱚ ᱦᱮᱡ ᱟᱠᱟᱱᱟ ᱱᱚᱝᱠᱟ ᱫᱤᱥᱟᱹᱭ ᱫᱟᱢ? ᱚᱱᱠᱟ ᱦᱚᱸ ᱵᱟᱹᱧ ᱫᱤᱥᱟᱹ ᱦᱚᱪᱚᱭᱮᱫᱟ᱾ ᱢᱟᱱᱮ, ᱠᱟᱛᱷᱟ ᱫᱚ ᱦᱩᱭᱩᱜ ᱠᱟᱱᱟ, ᱱᱤᱭᱟᱹ ᱵᱟᱨ ᱯᱮ ᱥᱮᱨᱢᱟ ᱞᱟᱦᱟ ᱱᱚᱣᱟ ᱟᱵᱚ ᱵᱟᱹᱨᱱᱤᱜᱷᱟᱴ ᱤᱭᱟᱹ ᱠᱚᱢᱤᱴᱤ ᱠᱷᱚᱱ ᱠᱚ ᱦᱮᱡ ᱞᱮᱱᱟ, ᱡᱟᱦᱟᱸ ᱛᱮᱞᱠᱩᱯᱤ ᱵᱟᱹᱨᱱᱤᱜᱷᱟᱴ ᱤᱭᱟᱹ ᱠᱚᱢᱤᱴᱤ ᱠᱷᱚᱱ, ᱩᱱᱤ ᱞᱟᱹᱭᱛᱮ ᱛᱩᱱᱠᱷᱤ ᱛᱚᱞᱟᱥ ᱞᱟᱹᱜᱤᱫ ᱠᱚ ᱦᱮᱡ ᱞᱮᱱᱟ᱾ ᱟᱫᱚ ᱢᱮᱱᱠᱷᱟᱱ ᱡᱟᱦᱟᱸ ᱤᱧ ᱵᱟᱲᱟᱭ ᱱᱤᱭᱟᱹ ᱠᱚ ᱱᱤᱛᱚᱜ ᱞᱟᱹᱭᱫᱟ, ᱡᱟᱦᱟᱸ ᱱᱤᱭᱟᱹ ᱠᱚᱜᱮᱧ ᱞᱟᱹᱭᱟᱫ ᱠᱚ ᱛᱟᱦᱮᱸᱫ ᱟᱨ ᱪᱮᱫ, ᱚᱱᱟ ᱠᱷᱚᱱ ᱵᱟᱹᱲᱛᱤ ᱫᱚ ᱵᱟᱹᱧ ᱢᱮᱱ ᱫᱟᱲᱮᱭᱟᱜ ᱠᱟᱱᱟ, ᱠᱟᱨᱚᱱ ᱩᱢᱮᱨ ᱠᱚᱢ ᱠᱷᱟᱹᱛᱤᱨ ᱦᱚᱛᱮᱡ ᱛᱮ ᱫᱤᱥᱟᱹ ᱠᱚᱫᱚ ᱠᱚᱢ ᱜᱮ ᱛᱟᱦᱮᱸ ᱠᱟᱱ ᱛᱤᱧᱟᱹ᱾ ᱥᱮ ᱫᱤᱥᱟᱹ ᱛᱟᱦᱮᱸ ᱦᱚᱸ ᱱᱤᱛ ᱫᱷᱟᱹᱵᱤᱡ ᱫᱚ ᱵᱟᱝ ᱛᱟᱦᱮᱱᱟ ᱟᱨ ᱪᱮᱫ᱾ ᱩᱱᱤ ᱨᱮᱱ ᱵᱚᱝᱥ ᱜᱩᱫᱟᱹ ᱠᱚ ᱱᱤᱛᱚᱜ ᱛᱤᱱᱟᱹᱜ ᱜᱟᱱ ᱢᱮᱱᱟᱜ ᱠᱚᱣᱟ? ᱩᱱᱤ ᱨᱮᱱ ᱵᱚᱝᱥᱚ ᱫᱚ ᱮᱠᱷᱚᱱ ᱱᱤᱛᱚᱜ ᱫᱚ ᱩᱱᱤ ᱨᱮᱱ ᱜᱤᱫᱽᱨᱟᱹ ᱵᱟᱨᱭᱟ ᱠᱤᱱ ᱛᱟᱦᱮᱸ ᱠᱟᱱᱟ᱾ ᱢᱟᱨᱟᱝᱤᱡ ᱫᱚ ᱦᱩᱭᱩᱜ ᱠᱟᱱᱟᱭ ᱠᱟᱹᱨᱩ ᱟᱨ ᱦᱩᱰᱤᱧᱤᱡ ᱫᱚ ᱴᱷᱟᱹᱠᱩᱨ ᱦᱟᱸᱥᱫᱟ᱾ ᱟᱫᱚ ᱢᱮᱱᱠᱷᱟᱱ ᱠᱟᱹᱨᱩ ᱨᱮᱱ ᱦᱚᱸ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ, ᱛᱚ ᱩᱱᱠᱤᱱ ᱫᱚ ᱱᱤᱛᱚᱜ ᱫᱚ ᱵᱟᱱᱟ ᱦᱚᱲ ᱜᱮ ᱵᱟᱹᱱᱩᱜ ᱠᱤᱱᱟ, ᱠᱟᱨᱚᱱ ᱵᱟᱱᱟ ᱦᱚᱲ ᱜᱮ ᱱᱟᱹᱭᱦᱟᱹᱨ ᱠᱤᱱ ᱛᱟᱦᱮᱱ ᱠᱟᱱᱟ ᱵᱟᱭᱨᱮ ᱨᱮ᱾ ᱱᱤᱛᱚᱜ ᱦᱩᱰᱤᱧ ᱜᱤᱫᱽᱨᱟᱹ ᱩᱱᱤ ᱨᱮᱱ ᱡᱟᱦᱟᱸᱭ ᱴᱷᱟᱹᱠᱩᱨ ᱦᱟᱸᱥᱫᱟ, ᱩᱱᱤ ᱨᱮᱱ ᱦᱚᱸ ᱠᱚᱲᱟ ᱫᱚ ᱵᱟᱨᱭᱟ ᱠᱤᱱ ᱛᱟᱦᱮᱸ ᱠᱟᱱᱟ, ᱛᱟᱨ ᱢᱟᱱᱮ ᱦᱚᱞᱟᱱ ᱦᱟᱸᱥᱫᱟ ᱟᱨ ᱢᱤᱫᱴᱟᱝ ᱫᱚ ᱨᱚᱧᱡᱩ ᱦᱟᱸᱥᱫᱟ᱾ ᱛᱚ ᱨᱚᱧᱡᱩ ᱦᱟᱸᱥᱫᱟ ᱫᱚ ᱱᱤᱛᱚᱜ ᱦᱮᱱᱟᱭ ᱨᱮᱦᱚᱸ ᱱᱟᱹᱭᱦᱟᱹᱨ ᱨᱮ ᱦᱮᱱᱟᱜ ᱠᱚᱣᱟ, ᱜᱤᱫᱽᱨᱟᱹ ᱦᱚᱸ ᱠᱟᱹᱴᱤᱡ ᱜᱮᱛᱟ ᱠᱚᱣᱟ, ᱠᱚᱲᱟ ᱜᱤᱫᱽᱨᱟᱹ ᱵᱟᱹᱱᱩᱜ ᱠᱚᱛᱟᱭᱟ ᱡᱟᱹᱱᱤᱡ᱾ ᱛᱚ ᱴᱷᱟᱹᱠᱩᱨ ᱦᱟᱸᱥᱫᱟ ᱨᱮᱱ ᱜᱮ ᱩᱱᱤ ᱵᱷᱳᱞᱟᱱᱟᱛᱷ ᱨᱮᱱ ᱞᱟᱹᱴᱩ ᱠᱚᱲᱟ, ᱩᱱᱤ ᱱᱤᱛᱚᱜ ᱵᱟᱨᱭᱟ ᱠᱚᱲᱟ ᱦᱮᱱᱟᱜ ᱠᱤᱱᱟ, ᱞᱟᱹᱴᱩᱭᱤᱡ ᱫᱚ ᱵᱩᱫᱷᱚᱱ ᱦᱟᱸᱥᱫᱟ ᱟᱨ ᱠᱟᱹᱴᱤᱡ ᱫᱚ ᱦᱩᱭᱩᱜ ᱠᱟᱱᱟ ᱠᱨᱤᱥᱱᱚ ᱦᱟᱸᱥᱫᱟ᱾ ᱩᱱᱠᱤᱱ ᱜᱮ ᱱᱤᱛᱚᱜ ᱫᱚ ᱵᱟᱧᱪᱟᱣ ᱦᱮᱱᱟᱜ ᱠᱤᱱᱟ ᱥᱮ ᱱᱚᱰᱮ ᱜᱮ ᱦᱮᱱᱟᱜ ᱠᱤᱱᱟ ᱟᱨ ᱪᱮᱫ᱾ ᱟᱪᱪᱷᱟ, ᱩᱱᱠᱤᱱ ᱨᱮᱱ ᱜᱤᱫᱟᱹᱨ ᱯᱤᱫᱟᱹᱨ ᱠᱚ? ᱚᱠᱚᱭ ᱛᱟᱹᱠᱤᱱ ᱨᱮᱱ? ᱱᱤᱛᱚᱜ ᱡᱟᱦᱟᱸᱭ ᱱᱚᱰᱮ ᱢᱮᱱᱟᱜ ᱠᱤᱱᱟ᱾ ᱦᱮᱸ, ᱱᱩᱠᱤᱱ ᱨᱮᱱ ᱫᱚ ᱮᱠᱷᱚᱱ ᱠᱨᱤᱥᱱᱚ ᱨᱮᱱ ᱜᱮ ᱦᱩᱰᱤᱧ ᱨᱮᱱ ᱜᱮ ᱵᱟᱨᱭᱟ ᱜᱤᱫᱽᱨᱟᱹ ᱦᱮᱱᱟᱜ ᱠᱤᱱᱟ, ᱠᱚᱲᱟ ᱜᱤᱫᱽᱨᱟᱹ ᱜᱮ᱾ ᱞᱟᱹᱴᱩᱭᱤᱡ ᱫᱚ ᱱᱮᱜᱼᱮ ᱱᱮᱥ ᱜᱮ ᱵᱟᱹᱦᱩᱭ ᱟᱹᱜᱩ ᱟᱠᱟᱫ ᱛᱮ ᱮᱠᱷᱚᱱ ᱩᱱᱤ ᱨᱮᱱ ᱫᱚ ᱜᱤᱫᱽᱨᱟᱹ ᱯᱤᱫᱽᱨᱟᱹ ᱫᱚ ᱵᱟᱹᱱᱩᱜ ᱠᱚᱣᱟ᱾ ᱟᱪᱪᱷᱟ, ᱡᱟᱦᱟᱸᱭ ᱵᱟᱨᱭᱟ ᱜᱤᱫᱽᱨᱟᱹ ᱦᱮᱱᱟᱜ ᱠᱤᱱᱟ, ᱩᱱᱠᱤᱱ ᱵᱟᱨᱭᱟ ᱜᱤᱫᱽᱨᱟᱹᱣᱟᱜ ᱧᱩᱛᱩᱢ ᱫᱚ? ᱩᱱᱠᱤᱱᱟᱜ ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱚᱲᱟᱜ ᱛᱚ ᱱᱚᱜᱼᱚᱭ ᱥᱩᱨ ᱨᱮᱜᱮ, ᱩᱱᱠᱤᱱ ᱯᱮ ᱠᱩᱞᱤ ᱫᱟᱲᱮᱭᱟᱠᱤᱱᱟ᱾ ᱟᱹᱰᱤ ᱟᱹᱰᱤ ᱥᱟᱨᱦᱟᱣ, ᱠᱷᱟᱴᱚ ᱢᱟᱪᱷᱟᱛᱮ ᱱᱟᱜᱟᱢ ᱨᱮᱭᱟᱜ ᱠᱟᱛᱷᱟᱢ ᱵᱟᱲᱟᱭ ᱦᱚᱪᱚ ᱠᱮᱫ ᱞᱮᱛᱮ᱾ ᱦᱮᱸ, ᱡᱟᱦᱟᱸ ᱛᱤᱱᱟᱹᱜ ᱤᱧ ᱫᱤᱥᱟᱹ ᱦᱮᱱᱟᱜ ᱛᱤᱧᱟᱹ, ᱚᱱᱟ ᱠᱚᱢ ᱩᱢᱮᱨ ᱦᱚᱛᱮᱡ ᱛᱮ ᱵᱟᱹᱲᱛᱤ ᱛᱮ ᱵᱟᱹᱧ ᱫᱤᱥᱟᱹ ᱫᱟᱲᱮᱭᱟᱜ ᱠᱟᱱᱟ, ᱡᱟᱦᱟᱸ ᱛᱤᱱᱟᱹᱜ ᱤᱧ ᱵᱟᱲᱟᱭᱟ ᱤᱱᱟᱹᱜᱤᱧ ᱞᱟᱹᱭ ᱠᱮᱫᱟ᱾ ᱦᱮᱸ, ᱤᱱᱟᱹ ᱠᱚ ᱞᱟᱹᱜᱤᱫ ᱛᱮᱜᱮ ᱟᱹᱰᱤ ᱟᱹᱰᱤ ᱥᱟᱨᱦᱟᱣ᱾ ᱫᱟᱨᱟᱭ ᱠᱟᱱ ᱫᱤᱱ ᱟᱨᱦᱚᱸ ᱱᱚᱝᱠᱟ ᱜᱮ ᱟᱥ ᱛᱟᱦᱮᱱᱟ ᱟᱢ ᱴᱷᱮᱱ ᱠᱷᱚᱱ ᱡᱟᱹᱥᱛᱤ ᱵᱟᱲᱟᱭ ᱞᱟᱹᱜᱤᱫ ᱛᱮ᱾ ᱚᱱᱟ ᱤᱭᱟᱹᱛᱮ ᱟᱢ ᱴᱷᱮᱱ ᱟᱨᱫᱟᱥ ᱛᱟᱦᱮᱱᱟ, ᱟᱢ ᱦᱚᱸ ᱱᱚᱣᱟ ᱱᱟᱜᱟᱢ ᱛᱷᱚᱲᱟ ᱜᱟᱱ ᱛᱩᱱᱠᱷᱤ ᱛᱚᱞᱟᱥ ᱛᱟᱵᱚᱱ ᱢᱮ, ᱮᱸᱰᱮᱠᱷᱟᱱ ᱫᱤᱥᱚᱢ ᱦᱚᱲ ᱴᱷᱮᱱ ᱟᱵᱚ ᱵᱚᱱ ᱥᱚᱫᱚᱨ ᱫᱟᱲᱮᱭᱟᱜᱼᱟ ᱟᱨ ᱢᱟᱱ ᱢᱟᱱᱚᱛ ᱥᱟᱞᱟᱜ ᱫᱤᱱᱤᱥᱟᱹᱭ ᱫᱤᱱ ᱢᱤᱫᱴᱮᱡ ᱴᱷᱟᱲᱚ ᱜᱚᱴᱟ ᱠᱟᱛᱮ ᱟᱵᱚ ᱵᱚᱱ ᱢᱟᱱᱟᱣ ᱫᱟᱲᱮᱭᱟᱜᱼᱟ᱾ ᱥᱟᱨᱦᱟᱣ ᱟᱨ ᱡᱚᱦᱟᱨ ᱜᱮ᱾ ᱦᱮᱸ, ᱥᱟᱨᱦᱟᱣ᱾ ᱱᱩᱭ ᱵᱷᱚᱠᱛᱟ ᱢᱟᱹᱡᱷᱤ ᱥᱮ ᱦᱟᱸᱥᱫᱟ, ᱱᱩᱭ ᱫᱚ ᱚᱠᱟ ᱞᱮᱠᱟᱢ ᱧᱮᱞ ᱞᱮᱫᱮᱭᱟ? ᱥᱟᱹᱜᱟᱹᱭ ᱫᱚ ᱩᱱᱤ ᱫᱚ ᱛᱟᱞᱟ ᱵᱟᱵᱟᱭ ᱠᱟᱱ ᱛᱟᱦᱮᱸᱫ ᱞᱮ᱾ ᱟᱪᱪᱷᱟ᱾ ᱟᱫᱚ ᱪᱮᱫ ᱞᱮᱠᱟ ᱩᱱᱤᱭᱟᱜ ᱠᱟᱛᱷᱟ ᱠᱚ ᱚᱠᱟ ᱞᱮᱠᱟ, ᱚᱠᱟ ᱠᱚᱢ ᱫᱤᱥᱟᱹᱭᱮᱫ ᱠᱟᱱᱟ? ᱢᱟᱱᱮ ᱩᱱᱤᱭᱟᱜ ᱡᱤᱭᱚᱱ ᱨᱮᱭᱟᱜ ᱠᱟᱛᱷᱟ᱾ ᱢᱟ ᱟᱫᱚ ᱚᱱᱟ ᱠᱚᱫᱚ ᱱᱤᱛ ᱫᱚᱧ ᱫᱤᱥᱟᱹᱭᱮᱫᱟ ᱠᱤ? ᱪᱟ ᱧᱩ ᱠᱚ᱾ ᱚᱱᱮ ᱪᱟ ᱧᱩ ᱠᱚᱢ ᱞᱟᱹᱭᱫᱟ᱾ ᱦᱮᱸ, ᱪᱟ ᱧᱩ ᱫᱚ ᱰᱮᱞᱤ ᱦᱤᱡᱩᱜ ᱠᱟᱱ ᱛᱟᱦᱮᱸᱫ ᱨᱳᱡᱽ᱾ ᱚᱱᱟ ᱫᱚᱠᱟᱱ ᱛᱟᱦᱮᱸ ᱠᱟᱱᱟ ᱛᱟᱞᱮᱭᱟ᱾ ᱟᱪᱪᱷᱟ᱾ ᱟᱫᱚ ᱪᱟ ᱧᱩᱭ ᱦᱤᱡᱩᱜᱼᱟ ᱨᱳᱡᱽ ᱜᱮ ᱥᱮᱛᱟᱜ ᱟᱠᱟᱱ ᱥᱮ᱾ ᱪᱮᱫ ᱞᱮᱠᱟ ᱧᱮᱞᱛᱮ ᱪᱮᱫ ᱞᱮᱠᱟᱭ ᱛᱟᱦᱮᱸ ᱠᱟᱱᱟ? ᱪᱮᱫ ᱞᱮᱠᱟ ᱩᱥᱩᱞ ᱜᱮ ᱦᱮᱸᱫᱮ ᱜᱮ᱾ ᱟᱫᱚ ᱢᱟᱱᱮ ᱵᱚᱭᱮᱥ ᱧᱚᱜ ᱞᱮᱱᱟᱭ᱾ ᱵᱚᱭᱮᱥ ᱫᱚ ᱵᱚᱭᱮᱥ ᱧᱚᱜ ᱞᱮᱱ ᱜᱤᱧ ᱪᱟ ᱧᱩ ᱡᱚᱠᱷᱟᱡ ᱫᱚ᱾ ᱰᱮᱞᱤ ᱜᱮ ᱤᱧ ᱴᱷᱮᱡ ᱦᱤᱡᱩᱜᱼᱟ ᱪᱟ ᱧᱩ᱾ ᱟᱢᱟᱜ ᱧᱩᱛᱩᱢ ᱫᱚ? ᱯᱷᱩᱞᱢᱩᱱᱤ ᱢᱩᱨᱢᱩ᱾ ᱟᱪᱪᱷᱟ, ᱟᱭᱢᱟ ᱥᱟᱨᱦᱟᱣ᱾